ᱡᱟᱦᱟᱸ ᱜᱮ ᱥᱟᱛᱟᱢ ᱠᱚ ᱠᱟᱱᱟ, ᱚᱱᱟ ᱢᱩᱫᱽᱨᱮ ᱜᱨᱟᱢᱟᱨ ᱥᱮ ᱨᱚᱱᱚᱲ ᱡᱮ ᱪᱮᱫᱟᱜ ᱡᱮ ᱩᱱᱟᱹᱜ ᱳᱵᱷᱟᱨᱞᱩᱠᱰ ᱥᱟᱵᱡᱮᱠᱴ ᱠᱟᱱᱟ, ᱪᱮᱫᱟᱜ ᱡᱮ ᱵᱮᱥ ᱞᱮᱠᱟ ᱵᱟᱠᱚ ᱯᱟᱲᱦᱟᱜ ᱚᱠᱚᱭ, ᱥᱮ ᱡᱟᱦᱟᱸᱭ ᱠᱚ ᱴᱤᱪᱤᱝ ᱨᱮ ᱢᱮᱱᱟᱜ ᱠᱚᱣᱟ, ᱩᱱᱠᱩ ᱦᱚᱸ ᱱᱚᱣᱟ ᱡᱤᱱᱤᱥ ᱠᱚᱫᱚ ᱪᱮᱫᱟᱜ ᱡᱮ ᱠᱚ ᱳᱵᱷᱟᱨᱞᱩᱠᱟ, ᱵᱟᱹᱧ ᱵᱟᱰᱟᱭᱟ᱾ ᱤᱧ ᱦᱚᱸ ᱤᱧᱟᱹᱜ ᱴᱟᱭᱤᱢ ᱨᱮ ᱦᱚᱭᱛᱳ ᱵᱟᱹᱧ ᱯᱟᱲᱦᱟᱣ ᱠᱟᱱᱟ ᱥᱮ ᱵᱟᱠᱚ ᱪᱮᱫ ᱠᱟᱣᱫᱤᱧᱟ, I actually don't remember. But ᱡᱚᱠᱷᱚᱱ ᱟᱯᱮ ᱞᱟᱹᱜᱤᱫ ᱱᱚᱣᱟ ᱪᱮᱯᱴᱟᱨ ᱠᱚᱧ ᱥᱟᱯᱲᱟᱣ ᱮᱫᱟ, ᱩᱱ ᱥᱚᱢᱚᱭ ᱢᱤᱫᱴᱟᱝ ᱢᱤᱫᱴᱟᱝ ᱪᱮᱯᱴᱟᱨ ᱫᱤᱱᱟᱹᱢ ᱫᱤᱱᱤᱧ ᱧᱮᱞ ᱤᱫᱤᱭᱮᱫᱟ, ᱮᱱᱰ ᱤᱧ ᱢᱚᱱᱮᱭᱮᱫᱟ ᱡᱮ ᱱᱚᱣᱟ ᱫᱚ ᱪᱮᱫᱟᱜ ᱵᱟᱹᱧ ᱯᱟᱲᱦᱟᱣ ᱠᱟᱱᱟ, ᱱᱚᱣᱟ ᱫᱚ ᱪᱮᱫᱟᱜ ᱵᱟᱠᱚ ᱯᱟᱲᱦᱟᱣ ᱟᱠᱟᱫ ᱞᱮᱭᱟ ᱱᱚᱝᱠᱟ᱾ ᱠᱤᱱᱛᱩ ᱤᱧ ᱫᱚ ᱚᱱᱠᱟ ᱫᱚ ᱵᱟᱝ, ᱤᱧ ᱫᱚ ᱯᱨᱚᱛᱮᱠᱴᱤ ᱪᱮᱯᱴᱟᱨ, ᱤᱪ ᱮᱱᱰ ᱮᱵᱷᱨᱤ ᱡᱤᱱᱤᱥ ᱡᱟᱦᱟᱸ ᱛᱤᱱᱟᱹᱜ ᱤᱧ ᱵᱟᱰᱟᱭᱟ, ᱟᱯᱮ ᱠᱚ ᱥᱟᱶ ᱥᱮᱭᱟᱨ ᱨᱮᱱᱟᱜ ᱤᱧ ᱪᱮᱥᱴᱟᱭᱮᱫᱟ᱾ ᱚᱱᱟ ᱢᱩᱫᱽ ᱨᱮᱜᱮ ᱱᱚᱣᱟ ᱪᱮᱯᱴᱟᱨ ᱨᱮᱦᱚᱸᱧ ᱦᱮᱡ ᱥᱮᱴᱮᱨ ᱟᱠᱟᱱᱟ᱾ ᱯᱷᱟᱨᱥᱴᱞᱤᱧ ᱢᱚᱱᱮ ᱞᱮᱫ ᱛᱟᱦᱮᱱᱟ ᱱᱚᱣᱟ ᱫᱚᱧ ᱳᱵᱷᱟᱨᱞᱩᱠᱟ, ᱪᱮᱫᱟᱜ ᱥᱮ ᱤᱧᱟᱹᱜ ᱫᱚᱯᱮ ᱵᱟᱰᱟᱭ ᱜᱮᱭᱟ ᱴᱨᱟᱱᱥᱞᱮᱥᱚᱱ ᱢᱮᱛᱷᱚᱰ, ᱡᱟᱦᱟᱸ ᱫᱚ ᱤᱧ ᱫᱚ ᱵᱮᱥᱤᱠᱞᱤ ᱤᱝᱞᱤᱥ ᱥᱮ ᱮᱴᱟᱜ ᱜᱨᱟᱢᱟᱨ ᱤᱧ ᱧᱮᱞᱟ, ᱚᱱᱟ ᱥᱟᱶ ᱥᱟᱶ ᱠᱚᱢᱯᱮᱭᱟᱨ ᱨᱮᱱᱟᱜ ᱤᱧ ᱪᱮᱥᱴᱟᱭᱟ᱾ ᱵᱟᱴ ᱱᱚᱰᱮ ᱜᱮ ᱟᱵᱚᱣᱟᱜ ᱥᱟᱱᱛᱟᱲᱤ ᱡᱟᱦᱟᱸ ᱨᱚᱱᱚᱲ ᱠᱟᱱᱟ, ᱠᱟᱹᱴᱤᱡ ᱡᱩᱫᱟᱹᱭᱮᱱᱟ᱾ ᱪᱤᱠᱟᱹᱛᱮ ᱡᱩᱫᱟᱹᱭᱮᱱᱟ? ᱱᱚᱣᱟᱴᱟᱜ ᱡᱟᱦᱟᱸ ᱪᱮᱯᱴᱟᱨ ᱡᱟᱦᱟᱸ ᱵᱚᱱ ᱯᱟᱲᱦᱟᱣᱟ, ᱡᱟᱦᱟᱸ ᱞᱮᱥᱚᱱ ᱠᱟᱱᱟ, ᱱᱚᱣᱟ ᱠᱚᱢᱯᱞᱤᱴ ᱞᱮᱠᱷᱟᱱ ᱜᱮᱯᱮ ᱵᱩᱡᱷᱟᱹᱣᱟ ᱡᱮ ᱥᱟᱱᱛᱟᱲᱤ ᱜᱨᱟᱢᱟᱨ ᱫᱚ ᱟᱨᱦᱚᱸ ᱪᱮᱫᱟᱜ ᱡᱩᱫᱟᱹᱦᱟ, ᱪᱮᱫᱟᱜ ᱥᱮᱯᱟᱨᱮᱴᱟ᱾ ᱟᱵᱚᱣᱟᱜ ᱡᱟᱦᱟᱸ ᱨᱚᱲ ᱨᱮᱱᱟᱜ ᱯᱨᱚᱥᱮᱥ ᱡᱟᱦᱟᱸ ᱠᱚ ᱢᱮᱱᱟᱜᱼᱟ, ᱪᱮᱫ ᱞᱮᱠᱟ ᱠᱟᱹᱴᱤᱡ ᱰᱤᱯᱷᱟᱨᱮᱱᱴ ᱜᱮᱭᱟ᱾ ᱮᱴᱟᱜ ᱡᱟᱭᱜᱟ ᱨᱮᱫᱚ ᱦᱩᱭᱩᱜ ᱜᱮᱭᱟ ᱚᱱᱠᱟ ᱜᱮ, ᱨᱚᱲ ᱥᱮᱬᱟ ᱞᱮᱱᱠᱷᱟᱱ ᱜᱮ ᱜᱨᱟᱢᱟᱨ ᱥᱮᱬᱟ, ᱵᱟᱴ ᱚᱱᱠᱟ ᱫᱚ ᱵᱟᱝ᱾ ᱠᱤᱪᱷᱩ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱜᱨᱟᱢᱟᱨ ᱵᱟᱰᱟᱭ ᱫᱚᱨᱠᱟᱨ ᱠᱟᱱ ᱜᱮᱭᱟ᱾ ᱡᱮᱞᱮᱠᱟ ᱱᱚᱣᱟᱴᱟᱜ ᱪᱮᱯᱴᱟᱨ ᱚᱠᱟ ᱠᱟᱱᱟ, ᱴᱳᱴᱟᱞ ᱫᱚ ᱱᱚᱣᱟ ᱫᱚ ᱱᱤᱛ ᱦᱚᱸ ᱵᱷᱟᱨᱵ ᱨᱮᱱᱟᱜ ᱜᱮ ᱪᱮᱯᱴᱟᱨ ᱪᱟᱞᱟᱜ ᱠᱟᱱᱟ, ᱥᱮ ᱠᱟᱱᱣᱟ ᱜᱮᱵᱚᱱ ᱯᱟᱲᱦᱟᱣ ᱤᱫᱤᱭᱮᱫᱟ᱾ ᱠᱟᱱᱣᱟ ᱨᱮᱱᱟᱜ ᱯᱷᱳᱨ ᱴᱟᱭᱤᱯᱥ ᱛᱟᱦᱮᱸ ᱠᱟᱱᱟ, ᱯᱷᱳᱨ ᱴᱟᱭᱤᱯᱥ ᱨᱮᱫᱚ ᱛᱷᱨᱤ ᱴᱟᱭᱤᱯᱥ ᱫᱚ ᱚᱞᱨᱮᱰᱤ ᱠᱚᱢᱯᱞᱤᱴ ᱠᱟᱱᱟ, ᱡᱟᱦᱟᱸ ᱨᱮᱫᱚ ᱚᱱᱟ ᱢᱮᱱᱮ ᱢᱤᱱᱤᱝ ᱪᱮᱛᱟᱱ ᱨᱮ ᱛᱟᱦᱮᱸ ᱠᱟᱱᱟ, ᱛᱟᱨᱯᱚᱨᱮ ᱫᱚ ᱚᱵᱡᱮᱠᱴ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱚᱱᱟ ᱪᱮᱛᱟᱱ ᱨᱮ ᱦᱩᱭᱱᱟ, ᱢᱤᱫ ᱢᱤᱫ ᱛᱮ ᱠᱚᱢᱯᱞᱤᱴ ᱤᱫᱤᱭᱮᱱᱟ᱾ ᱛᱚ ᱚᱵᱡᱮᱠᱴ ᱨᱮᱵᱚᱱ ᱧᱮᱞ ᱞᱮᱫ ᱛᱟᱦᱮᱱᱟ ᱡᱟᱦᱟᱸ ᱯᱷᱟᱭᱱᱟᱭᱤᱴ ᱤᱱᱯᱷᱟᱭᱱᱟᱭᱤᱴ ᱡᱚᱛᱚ ᱜᱮ ᱦᱩᱭ ᱠᱟᱱᱟ᱾ ᱚᱵᱡᱮᱠᱴ ᱨᱮᱵᱚᱱ ᱧᱮᱞ ᱞᱮᱫ ᱛᱟᱦᱮᱱᱟ, ᱚᱵᱡᱮᱠᱴ ᱫᱚᱠᱚ ᱪᱮᱫ ᱠᱚ ᱢᱮᱱᱫᱟ? ᱡᱚᱛᱚᱥ ᱠᱚ ᱢᱮᱱᱫᱟ᱾ ᱡᱚᱛᱚᱥ, that is the object. Object ᱪᱮᱛᱟᱱ ᱨᱮ, ᱛᱟᱦᱞᱮ ᱚᱵᱡᱮᱠᱴ ᱪᱮᱛᱟᱱ ᱨᱮ ᱡᱟᱦᱟᱸ ᱦᱩᱭᱩᱜ ᱠᱟᱱᱟ, ᱚᱵᱡᱮᱠᱴ ᱛᱟᱦᱮᱸ ᱞᱮᱱᱠᱷᱟᱱ ᱜᱮ ᱴᱨᱟᱱᱥᱤᱴᱤᱵᱷ ᱵᱷᱟᱨᱵ, ᱟᱨ ᱚᱵᱡᱮᱠᱴ ᱵᱟᱝ ᱛᱟᱦᱮᱸ ᱞᱮᱱᱠᱷᱟᱱ ᱜᱮ ᱤᱱᱴᱨᱟᱱᱥᱤᱴᱤᱵᱷ ᱵᱷᱟᱨᱵ᱾ ᱱᱚᱣᱟ ᱦᱚᱸ ᱠᱚᱢᱯᱞᱤᱴ ᱦᱩᱭ ᱠᱟᱱᱟ᱾ ᱮᱱᱰ ᱞᱟᱥᱴᱞᱤ ᱡᱟᱦᱟᱸ ᱯᱚᱭᱮᱱᱴ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ on the sense of living things and non living things. ᱛᱚ ᱥᱮᱱᱴᱮᱱᱥ ᱦᱩᱭᱩᱜ ᱠᱟᱱᱟ, ᱢᱤᱫᱴᱟᱝ ᱟᱹᱭᱟᱹᱛ ᱛᱟᱦᱮᱱ ᱠᱟᱱᱟ᱾ ᱟᱹᱭᱟᱹᱛ ᱨᱮ ᱧᱮᱞ ᱞᱟᱹᱜᱤᱫ ᱵᱚᱱ ᱡᱚᱛᱚᱥ ᱵᱚᱱ ᱴᱷᱤᱠᱟᱹ ᱫᱟᱲᱮᱭᱟᱜ ᱠᱟᱱᱟ ᱥᱮ ᱵᱟᱝ, ᱚᱱᱟ ᱵᱚᱱ ᱧᱮᱞᱟ᱾ ᱱᱤᱛᱚᱜ ᱫᱚ ᱡᱟᱦᱟᱸ ᱵᱚᱱ ᱴᱷᱤᱠᱟᱹᱭᱟ, ᱴᱷᱤᱠᱟᱹ ᱠᱟᱛᱮ ᱦᱚᱸ ᱡᱩᱫᱤ ᱵᱩᱡᱷᱟᱹᱣ ᱟᱵᱚᱱ ᱱᱚᱣᱟ ᱫᱚ ᱞᱤᱵᱷᱤᱝ ᱛᱷᱤᱝ ᱠᱟᱱᱟ ᱥᱮ ᱡᱤᱣᱤᱭᱟᱱ ᱠᱟᱱᱟ, ᱟᱨ ᱢᱤᱫᱴᱟᱝ ᱵᱚᱱ ᱧᱮᱞᱟ ᱱᱚᱱ ᱞᱤᱵᱷᱤᱝ ᱛᱷᱤᱝ ᱠᱟᱱᱟ, ᱢᱮᱱᱫᱚ ᱵᱤᱱ ᱡᱤᱣᱤᱭᱟᱱ ᱡᱤᱱᱤᱥ ᱠᱟᱱᱟ᱾ ᱮᱱᱠᱷᱟᱱ ᱪᱮᱫ ᱞᱮᱠᱟ ᱠᱟᱛᱮ ᱨᱚᱲ ᱨᱮᱱᱟᱜ ᱯᱨᱚᱥᱤᱰᱤᱭᱳᱨ ᱥᱮ ᱚᱞ ᱨᱮᱱᱟᱜ ᱯᱨᱚᱥᱤᱰᱤᱭᱳᱨ ᱪᱮᱫ ᱞᱮᱠᱟ ᱠᱟᱛᱮ ᱵᱚᱫᱞᱟᱜ ᱠᱟᱱᱟ, ᱵᱚᱫᱚᱞᱚᱜ ᱠᱟᱱᱟ, ᱚᱱᱟ ᱜᱮᱵᱚᱱ ᱧᱮᱞᱟ᱾ ᱪᱮᱫ ᱠᱟᱱᱟ ᱛᱮᱦᱮᱧᱟᱜ ᱪᱮᱯᱴᱟᱨ? ᱡᱚᱛᱚᱥ ᱠᱟᱱᱣᱟ᱾ ᱡᱚᱛᱚᱥ ᱠᱟᱱᱣᱟ ᱦᱚᱸ ᱵᱟᱨ ᱞᱮᱠᱟᱛᱮ ᱵᱷᱟᱜᱽ ᱟᱠᱟᱱᱟ᱾ ᱪᱮᱫ ᱞᱮᱠᱟ? ᱢᱤᱫᱴᱟᱝ ᱫᱚ ᱦᱩᱭᱩᱜ ᱠᱟᱱᱟ ᱡᱤᱣᱤᱭᱟᱱ ᱟᱨ ᱢᱤᱫᱴᱟᱝ ᱫᱚ ᱦᱩᱭᱩᱜ ᱠᱟᱱᱟ ᱵᱤᱱ ᱡᱤᱣᱤᱭᱟᱱ᱾ ᱚᱯᱷᱠᱳᱨᱥ, ᱞᱟᱥᱴ ᱨᱮᱫᱚ ᱡᱚᱛᱚᱥ ᱠᱟᱱᱣᱟ ᱮᱰ ᱜᱮ ᱫᱚᱨᱠᱟᱨ ᱦᱩᱭᱩᱜ ᱠᱟᱱᱟ᱾ ᱢᱮᱱᱫᱚ ᱡᱤᱣᱤᱭᱟᱱ ᱡᱚᱛᱚᱥ ᱠᱟᱱᱣᱟ ᱟᱨ ᱢᱤᱫᱴᱟᱝ ᱫᱚ ᱦᱩᱭᱩᱜ ᱠᱟᱱᱟ ᱵᱤᱱ ᱡᱤᱣᱤᱭᱟᱱ ᱡᱚᱛᱚᱥ ᱠᱟᱱᱣᱟ᱾ ᱞᱤᱵᱷᱤᱝ ᱛᱷᱤᱝ ᱟᱨ ᱱᱚᱱ ᱞᱤᱵᱷᱤᱝ ᱛᱷᱤᱝ ᱨᱮᱱᱟᱜ ᱵᱮᱥ ᱞᱮᱠᱟ ᱵᱩᱡᱷᱟᱹᱣ ᱞᱟᱹᱜᱤᱫ ᱫᱚ ᱰᱟᱭᱨᱮᱠᱴᱞᱤ ᱮᱠᱡᱟᱢᱯᱚᱞ ᱨᱮᱜᱮ ᱵᱚᱱ ᱪᱟᱞᱟᱣ ᱞᱮᱱᱜᱮ᱾ ᱱᱚᱰᱮ ᱧᱮᱞ ᱯᱮ, ᱱᱚᱰᱮ ᱯᱮᱭᱟ ᱮᱠᱡᱟᱢᱯᱚᱞ ᱢᱮᱱᱟᱜᱼᱟ, ᱱᱚᱰᱮ ᱦᱚᱸ ᱯᱮᱭᱟ ᱮᱠᱡᱟᱢᱯᱚᱞ ᱢᱮᱱᱟᱜᱼᱟ᱾ ᱥᱟᱭᱤᱰ ᱵᱟᱭ ᱥᱟᱭᱤᱰ ᱞᱮᱱᱠᱷᱟᱱ ᱵᱩᱡᱷᱟᱹᱜᱼᱟ᱾ ᱱᱚᱣᱟ ᱧᱮᱞ ᱯᱮ, ᱤᱧ ᱪᱮᱬᱮᱧ ᱧᱮᱞᱮ ᱠᱟᱱᱟ᱾ ᱳᱠᱮ, ᱟᱨ ᱱᱚᱰᱮ ᱫᱚ ᱚᱞ ᱢᱮᱱᱟᱜᱼᱟ, ᱤᱧ ᱯᱚᱛᱚᱵ ᱤᱧ ᱯᱟᱲᱦᱟᱣ ᱮᱫᱟ, ᱯᱟᱲᱦᱟᱣᱟ, ᱥᱚᱨᱤ, ᱤᱧ ᱯᱚᱛᱚᱵ ᱤᱧ ᱯᱟᱲᱦᱟᱣᱟ᱾ ᱴᱷᱤᱠ ᱜᱮᱭᱟ, ᱵᱟᱨᱭᱟ ᱡᱤᱱᱤᱥ ᱢᱮᱱᱟᱜᱼᱟ, ᱵᱟᱨᱭᱟ ᱞᱟᱭᱤᱱ ᱢᱮᱱᱟᱜᱼᱟ᱾ ᱯᱚᱛᱚᱵ, ᱱᱚᱰᱮ ᱢᱤᱫᱴᱟᱝ ᱚᱦᱚᱫ ᱞᱟᱜᱟᱜᱼᱟ, ᱯᱚᱛᱚᱵ ᱤᱧ ᱯᱟᱲᱦᱟᱣ ᱮᱫᱟ᱾ ᱴᱷᱤᱠ ᱜᱮᱭᱟ, ᱛᱚ ᱠᱟᱹᱴᱤᱡ ᱛᱟᱞᱟᱝ ᱯᱮᱴᱟᱨᱱ ᱧᱮᱞ ᱯᱮ, ᱱᱚᱰᱮ ᱪᱮᱧᱡᱽ ᱮᱱᱟ᱾ ᱤᱧ ᱪᱮᱬᱮᱧ ᱧᱮᱞᱮ ᱠᱟᱱᱟ, ᱦᱚᱸᱜᱼᱚ ᱱᱚᱰᱮ ᱧᱮᱞᱮ ᱠᱟᱱᱟ, ᱟᱨ ᱱᱚᱰᱮ ᱧᱮᱞ ᱯᱮ, ᱤᱧ ᱯᱚᱛᱚᱵ ᱤᱧ ᱯᱟᱲᱦᱟᱣᱟ᱾ ᱵᱷᱟᱨᱵ ᱫᱚ ᱚᱠᱟᱴᱟᱜ ᱠᱟᱱᱟ? ᱱᱚᱰᱮ ᱪᱮᱫ ᱤᱧ ᱠᱟᱹᱢᱤ ᱠᱟᱱᱟ? ᱯᱟᱲᱦᱟᱣᱟ᱾ ᱟᱨ ᱱᱚᱰᱮ ᱫᱚ ᱵᱷᱟᱨᱵ ᱪᱮᱫ ᱛᱟᱦᱮᱸ ᱠᱟᱱᱟ? ᱧᱮᱞᱮ ᱠᱟᱱᱟ᱾ ᱴᱷᱤᱠ ᱜᱮᱭᱟ, ᱵᱷᱟᱨᱵ ᱢᱟ ᱠᱚᱢᱯᱞᱤᱴ ᱦᱩᱭᱱᱟ᱾ ᱱᱤᱛᱚᱜ ᱫᱚ ᱧᱮᱞ ᱯᱮ ᱥᱮ, ᱵᱷᱟᱨᱵ ᱨᱮᱱᱟᱜ ᱡᱟᱦᱟᱸ ᱚᱵᱡᱮᱠᱴ, ᱚᱱᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱚᱠᱟᱴᱟᱜ ᱚᱵᱡᱮᱠᱴ, ᱢᱟᱱᱮ ᱯᱟᱲᱦᱟᱣ ᱫᱚ ᱪᱮᱫ ᱯᱟᱲᱦᱟᱜ ᱠᱟᱱᱟ ᱟᱨ ᱧᱮᱞ ᱫᱚ ᱪᱮᱫ ᱵᱚᱱ ᱧᱮᱞ ᱮᱫᱟ? ᱥᱟᱵᱡᱮᱠᱴ ᱢᱟ ᱠᱞᱤᱭᱟᱨ, ᱥᱟᱵᱡᱮᱠᱴ ᱢᱟ ᱱᱚᱰᱮ ᱦᱚᱸ ᱤᱧ, ᱱᱚᱰᱮ ᱦᱚᱸ ᱤᱧ᱾ ᱚᱠᱚᱭ ᱠᱟᱹᱢᱤ ᱠᱟᱱᱟ? ᱤᱧᱮ ᱠᱟᱹᱢᱤ ᱠᱟᱱᱟ᱾ ᱪᱮᱫ ᱠᱟᱹᱢᱤ ᱠᱟᱱᱟ? ᱧᱮᱞᱮ ᱠᱟᱱᱟ᱾ ᱟᱨ ᱱᱚᱰᱮ ᱫᱚ ᱯᱟᱲᱦᱟᱣᱟ᱾ ᱱᱚᱣᱟ ᱫᱚ ᱦᱩᱭᱩᱜ ᱠᱟᱱᱟ ᱱᱚᱰᱮ ᱠᱟᱹᱢᱤ ᱥᱮ ᱵᱷᱟᱨᱵ᱾ ᱱᱤᱛᱚᱜ ᱚᱵᱡᱮᱠᱴ ᱵᱚᱱ ᱯᱟᱸᱡᱟ ᱞᱮᱜᱮ, ᱚᱠᱚᱭ ᱧᱮᱞᱚᱜ ᱠᱟᱱᱟᱭ? ᱚᱠᱚᱭ? ᱪᱤᱞᱤ? ᱡᱟᱦᱟᱸᱛᱮ ᱮᱱᱥᱟᱨ ᱪᱤᱞᱤ, ᱚᱠᱚᱭ, ᱱᱚᱣᱟ ᱮᱱᱥᱟᱨ ᱵᱚᱱ ᱧᱟᱢᱟ, ᱚᱱᱟ ᱛᱮᱜᱮ ᱦᱩᱭᱩᱜ ᱠᱟᱱᱟ, ᱚᱱᱟ ᱫᱚ ᱚᱵᱡᱮᱠᱴ ᱵᱚᱱ ᱧᱟᱢᱟ᱾ ᱱᱚᱰᱮ ᱫᱚ ᱪᱤᱞᱤ, ᱚᱠᱚᱭ ᱠᱚ ᱧᱮᱞᱮ ᱠᱟᱱᱟ, ᱪᱤᱞᱤ ᱠᱚ ᱧᱮᱞᱮ ᱠᱟᱱᱟ? ᱱᱚᱰᱮ ᱦᱩᱭᱩᱜ ᱠᱟᱱᱟ ᱦᱚᱸᱜᱼᱚᱭ ᱪᱮᱬᱮ ᱠᱚ ᱧᱮᱞᱮ ᱠᱟᱱᱟ᱾ ᱴᱷᱤᱠ ᱜᱮᱭᱟ, ᱱᱚᱰᱮ ᱢᱤᱫᱴᱮᱱ ᱪᱮᱬᱮ ᱢᱮᱱᱟᱭᱟ᱾ ᱟᱨ ᱱᱚᱣᱟ ᱫᱷᱟᱨᱮ ᱯᱟᱲᱦᱟᱣ, ᱪᱮᱫ ᱡᱤᱱᱤᱥ ᱯᱟᱲᱦᱟᱜ ᱠᱟᱱᱟ? ᱪᱮᱫ, ᱪᱤᱞᱤ, ᱚᱠᱚᱭ, ᱚᱠᱟ, ᱪᱮᱫ᱾ ᱛᱟᱦᱞᱮ ᱚᱱᱟ ᱪᱮᱫ ᱨᱮᱱᱟᱜ ᱡᱟᱦᱟᱸ ᱛᱮᱞᱟ ᱦᱩᱭᱩᱜ ᱠᱟᱱᱟ, ᱦᱚᱸᱜᱼᱚ ᱱᱚᱰᱮ ᱫᱚ ᱦᱩᱭᱩᱜ ᱠᱟᱱᱟ ᱯᱚᱛᱚᱵ᱾ ᱱᱚᱣᱟ ᱫᱚ ᱦᱩᱭᱱᱟ᱾ ᱟᱪᱪᱷᱟ, ᱛᱟᱦᱞᱮ ᱚᱵᱡᱮᱠᱴ ᱢᱟᱱᱮ ᱡᱚᱛᱚᱥ ᱵᱚᱱ ᱵᱩᱡᱷᱟᱹᱣ ᱠᱮᱜᱼᱟ᱾ ᱢᱟ ᱮᱱᱠᱷᱟᱱ ᱱᱚᱣᱟ ᱡᱟᱦᱟᱸ ᱵᱟᱨᱭᱟ ᱡᱚᱛᱚᱥ ᱴᱷᱤᱠᱟᱹ ᱟᱠᱟᱱᱟ, ᱱᱚᱣᱟ ᱡᱚᱛᱚᱥ ᱫᱚ ᱞᱤᱵᱷᱤᱝ ᱠᱟᱱᱟ ᱥᱮ ᱵᱟᱝ, ᱱᱚᱱ ᱞᱤᱵᱷᱤᱝ ᱠᱟᱱᱟ? ᱢᱮᱱ ᱫᱚ ᱡᱤᱣᱤᱭᱟᱱ ᱠᱟᱱᱟ ᱥᱮ ᱵᱤᱱ ᱡᱤᱣᱤᱭᱟᱱ ᱠᱟᱱᱟ? ᱰᱮᱯᱷᱤᱱᱮᱴᱞᱤ ᱟᱹᱰᱤ ᱠᱞᱤᱭᱟᱨᱞᱤ ᱜᱮᱵᱚᱱ ᱵᱩᱡᱷᱟᱹᱣ ᱫᱟᱲᱮᱭᱟᱜᱼᱟ ᱡᱮ ᱪᱮᱬᱮ ᱫᱚ ᱢᱤᱫᱴᱟᱝ ᱞᱤᱵᱷᱤᱝ ᱛᱷᱤᱝ ᱠᱟᱱᱟᱭ ᱟᱨ ᱯᱚᱛᱚᱵ ᱫᱚ ᱢᱤᱫᱴᱟᱝ ᱱᱚᱱ ᱞᱤᱵᱷᱤᱝ ᱛᱷᱤᱝ ᱠᱟᱱᱟᱭ, ᱥᱮ ᱱᱩᱭ ᱫᱚ ᱡᱤᱣᱤᱭᱟᱱ ᱠᱟᱱᱟ ᱟᱨ ᱚᱱᱟ ᱫᱚ ᱦᱩᱭᱩᱜ ᱠᱟᱱᱟ ᱵᱤᱱ ᱡᱤᱣᱤᱭᱟᱱ᱾ ᱴᱷᱤᱠᱟᱹᱭᱮᱱᱟ, ᱡᱤᱣᱤᱭᱟᱱ, ᱵᱤᱱ ᱡᱤᱣᱤᱭᱟᱱ᱾ ᱱᱤᱛᱚᱜ ᱫᱚ ᱧᱮᱞ ᱯᱮ, ᱚᱱᱟ ᱛᱟᱭᱚᱢ ᱦᱚᱸᱜᱼᱚ ᱱᱚᱰᱮ ᱡᱟᱦᱟᱸ ᱢᱮᱱ ᱵᱷᱟᱨᱵ ᱛᱟᱦᱮᱸ ᱠᱟᱱᱟ, ᱢᱮᱱ ᱵᱷᱟᱨᱵ ᱛᱟᱭᱚᱢ ᱨᱮ ᱮ ᱠᱟᱛᱷᱟ ᱡᱚᱲᱟᱣ ᱠᱟᱱᱟ᱾ ᱱᱚᱣᱟ ᱫᱚᱠᱚ ᱢᱮᱱᱟ ᱚᱡᱟ᱾ ᱚᱡᱟ ᱫᱚ ᱡᱟᱦᱟᱸ ᱦᱩᱭᱩᱜ ᱠᱟᱱᱟ, ᱚᱱᱟ ᱫᱚ ᱡᱤᱣᱤᱭᱟᱱ ᱡᱟᱦᱟᱸ ᱠᱟᱱᱣᱟ ᱠᱟᱱᱟ, ᱩᱱ ᱥᱚᱢᱚᱭ ᱜᱮ ᱱᱚᱣᱟ ᱚᱡᱟ ᱫᱚ ᱞᱟᱜᱟᱜᱼᱟ᱾ ᱚᱠᱚᱭ ᱥᱟᱶ ᱞᱟᱜᱟᱜᱼᱟ? ᱡᱟᱦᱟᱸ ᱚᱵᱡᱮᱠᱴ, ᱚᱱᱟ ᱤᱭᱟᱹ ᱨᱮᱜᱮ ᱞᱟᱜᱟᱜᱼᱟ, ᱠᱟᱱᱣᱟ ᱥᱟᱶ᱾ ᱴᱷᱤᱠ ᱜᱮᱭᱟ, ᱚᱡᱟ ᱫᱚ ᱱᱚᱰᱮ ᱜᱮ ᱞᱟᱜᱟᱜᱼᱟ᱾ ᱩᱭᱦᱟᱹᱨ ᱫᱚᱦᱚᱭ ᱯᱮ, only in case of living thing ᱱᱚᱣᱟ ᱚᱡᱟ ᱫᱚ ᱞᱟᱜᱟᱜᱼᱟ᱾ ᱱᱚᱰᱮ ᱫᱚ ᱚᱡᱟ ᱫᱚ ᱪᱮᱫ ᱛᱟᱦᱮᱸ ᱠᱟᱱᱟ? ᱮ, ᱧᱮᱞᱮ ᱠᱟᱱᱟ᱾ ᱵᱟᱠᱤ ᱫᱚ ᱡᱟᱦᱟᱸ ᱠᱟᱱᱟ, ᱚᱱᱟ ᱫᱚ ᱦᱩᱭᱱᱟ ᱠᱟᱱᱣᱟ᱾ ᱱᱚᱰᱮ ᱫᱚ ᱮ᱾ ᱱᱚᱛᱮ ᱫᱚ ᱧᱮᱞ ᱯᱮ, ᱯᱚᱛᱚᱵ᱾ ᱱᱚᱰᱮ ᱫᱚ ᱠᱤᱱᱛᱩ ᱮ ᱠᱟᱛᱷᱟ ᱫᱚ ᱵᱟᱹᱱᱩᱜ ᱟᱹᱱᱤᱡ᱾ ᱱᱚᱱ ᱞᱤᱵᱷᱤᱝ ᱛᱷᱤᱝ ᱨᱮᱫᱚ ᱚᱡᱟ ᱵᱟᱝ ᱦᱩᱭᱩᱜᱼᱟ, ᱰᱟᱭᱨᱮᱠᱴᱞᱤ ᱤᱭᱟᱹ ᱦᱩᱭᱩᱜ ᱠᱟᱱᱟ᱾ ᱪᱮᱫ ᱦᱩᱭᱩᱜ ᱠᱟᱱᱟ? ᱯᱟᱲᱦᱟᱣᱟ᱾ ᱵᱟᱴ ᱡᱮᱱᱮᱛ ᱢᱤᱫᱴᱟᱝ ᱢᱮᱱᱟᱜᱼᱟ, ᱠᱟᱱᱣᱟ ᱨᱮᱱᱟᱜ ᱡᱮᱱᱮᱛ, ᱦᱚᱸᱜᱼᱚ ᱱᱚᱰᱮ ᱦᱚᱸ ᱡᱮᱱᱮᱛ ᱫᱚ ᱢᱮᱱᱟᱜᱼᱟ᱾ ᱱᱚᱣᱟ ᱫᱚ ᱦᱩᱭᱱᱟ ᱢᱩᱲᱩᱫ ᱠᱟᱱᱣᱟ, ᱟᱨ ᱠᱟᱱᱟ ᱫᱚ ᱡᱟᱦᱟᱸ ᱣᱟᱨᱰ ᱠᱟᱱᱟ, ᱚᱱᱟ ᱫᱚ ᱦᱩᱭᱱᱟ ᱠᱟᱱᱣᱟ ᱨᱮᱱᱟᱜ ᱡᱮᱱᱮᱛ᱾ ᱵᱟᱱᱟᱨ ᱢᱤᱫ ᱥᱟᱶ ᱛᱮᱜᱮ ᱦᱩᱭᱱᱟ ᱠᱟᱱᱣᱟ, ᱢᱮᱭᱤᱱ ᱵᱷᱟᱨᱵ, ᱟᱨ ᱱᱚᱣᱟ ᱫᱚ ᱦᱩᱭᱩᱜ ᱠᱟᱱᱟ ᱚᱠᱥᱤᱞᱟᱨᱤ ᱵᱷᱟᱨᱵ ᱥᱮ ᱦᱮᱞᱯᱤᱝ ᱨᱮᱱᱟᱜ᱾ ᱵᱟᱱᱟᱨ ᱢᱮᱱᱛᱮ ᱜᱮ ᱱᱤᱛᱚᱜ ᱫᱚ ᱦᱩᱭᱱᱟ ᱵᱷᱟᱨᱵ᱾ ᱱᱚᱰᱮ ᱦᱚᱸ ᱦᱩᱭᱩᱜ ᱠᱟᱱᱟ ᱯᱟᱲᱦᱟᱣᱟ, ᱱᱚᱣᱟ ᱵᱟᱱᱟᱨ ᱛᱮᱜᱮ ᱦᱩᱭᱱᱟ᱾ ᱵᱟᱴ ᱱᱚᱰᱮᱱᱟᱜ ᱠᱟᱹᱴᱤᱡ ᱪᱮᱧᱡᱽ ᱦᱩᱭᱩᱜ ᱠᱟᱱᱟ ᱪᱮᱫ? ᱦᱚᱸᱜᱼᱚ ᱱᱚᱣᱟᱴᱟᱜ ᱱᱚᱰᱮ ᱮᱰᱚᱜ ᱠᱟᱱᱟ, ᱟ᱾ ᱱᱮᱠᱥᱴ ᱯᱮᱴᱟᱨᱱ ᱨᱮ ᱧᱮᱞ ᱯᱮ, ᱟᱯᱮ ᱫᱟᱨᱮ ᱯᱮ ᱨᱚᱦᱚᱭ ᱮᱫᱟ, ᱦᱚᱸᱜᱼᱚ ᱱᱚᱰᱮ ᱮᱫᱟ᱾ ᱱᱚᱣᱟ ᱠᱚᱫᱚ ᱦᱩᱭᱩᱜ ᱠᱟᱱᱟ ᱠᱟᱱᱣᱟ ᱨᱮᱱᱟᱜ ᱡᱮᱱᱮᱛ᱾ ᱪᱮᱫ ᱯᱮ ᱠᱟᱹᱢᱤ ᱠᱟᱱ ᱛᱟᱦᱮᱱᱟ? ᱨᱚᱦᱚᱭ ᱯᱮ ᱠᱟᱹᱢᱤ ᱠᱟᱱ ᱛᱟᱦᱮᱱᱟ᱾ ᱟᱯᱮ ᱫᱚ ᱡᱟᱦᱟᱸ ᱦᱩᱭᱩᱜ ᱠᱟᱱᱟ, ᱱᱚᱣᱟ ᱫᱚ ᱠᱟᱱᱣᱟ ᱨᱮᱱᱟᱜ ᱡᱟᱦᱟᱸ ᱦᱩᱭᱩᱜ ᱠᱟᱱᱟ, ᱚᱱᱟ ᱫᱚ ᱚᱡᱟ ᱜᱮᱠᱚ ᱢᱮᱱᱫᱟ᱾ ᱟᱯᱮ ᱯᱮ, ᱤᱧ ᱤᱧ, ᱟᱢ ᱢᱮᱢ, ᱱᱚᱣᱟ ᱠᱚᱫᱚ ᱚᱡᱟ ᱠᱚ ᱢᱮᱱᱫᱟ᱾ ᱛᱟᱦᱞᱮ ᱟᱯᱮ ᱫᱟᱨᱮ ᱯᱮ ᱨᱚᱦᱚᱭ ᱮᱫᱟ, ᱠᱟᱹᱢᱤ ᱫᱚ ᱪᱮᱫ ᱠᱟᱱᱟ? ᱨᱚᱦᱚᱭ᱾ ᱟᱨ ᱮᱫᱟ ᱫᱚ ᱦᱩᱭᱩᱜ ᱠᱟᱱᱟ ᱚᱱᱟ ᱨᱮᱱᱟᱜ ᱡᱮᱱᱮᱛ᱾ ᱵᱟᱴ ᱱᱚᱰᱮ ᱧᱮᱞ ᱯᱮ, ᱱᱚᱰᱮ ᱫᱚ ᱥᱮᱯᱟᱨᱮᱴᱞᱤ, ᱥᱚᱨᱤ, ᱱᱚᱣᱟ ᱫᱚ ᱱᱚᱣᱟ ᱨᱮᱱᱟᱜ ᱦᱩᱭᱩᱜ ᱠᱟᱱᱟ, ᱟᱞᱟᱫᱟ ᱠᱟᱛᱮ ᱠᱟᱱᱣᱟ ᱨᱮᱱᱟᱜ ᱤᱭᱟᱹ ᱫᱚ ᱵᱟᱹᱱᱩᱜ ᱟᱹᱱᱤᱡ, ᱠᱟᱱᱣᱟ ᱨᱮᱱᱟᱜ ᱡᱟᱦᱟᱸ ᱚᱡᱟ, ᱚᱱᱟ ᱫᱚ ᱱᱚᱰᱮ ᱵᱟᱹᱱᱩᱜ ᱟᱹᱱᱤᱡ᱾ ᱟᱯᱮ ᱫᱟᱨᱮ ᱯᱮ ᱨᱚᱦᱚᱭᱮᱫᱟ᱾ ᱦᱩᱭᱱᱟ? ᱱᱚᱰᱮ ᱧᱮᱞ ᱯᱮ, ᱟᱢ ᱤᱧᱮᱢ ᱦᱚᱦᱚ ᱟᱹᱧ ᱠᱟᱱᱟ, ᱤᱧᱮᱢ ᱦᱚᱦᱚ ᱟᱹᱧ ᱠᱟᱱᱟ᱾ ᱦᱚᱸᱜᱼᱚ ᱱᱚᱰᱮ, ᱦᱚᱸᱜᱼᱚ ᱱᱚᱝᱠᱟ ᱦᱩᱭᱩᱜ ᱠᱟᱱᱟ᱾ ᱦᱚᱦᱚ ᱫᱚ ᱦᱩᱭᱩᱜ ᱠᱟᱱᱟ ᱵᱷᱟᱨᱵ, ᱠᱟᱱᱟ ᱫᱚ ᱦᱩᱭᱩᱜ ᱠᱟᱱᱟ ᱚᱱᱟ ᱨᱮᱱᱟᱜ ᱡᱟᱦᱟᱸ ᱡᱮᱱᱮᱛ, ᱚᱱᱟ ᱦᱩᱭᱱᱟ᱾ ᱟᱹᱧ ᱠᱟᱛᱷᱟ ᱫᱚ ᱦᱩᱭᱩᱜ ᱠᱟᱱᱟ ᱚᱡᱟ᱾ ᱱᱚᱣᱟ ᱚᱡᱟ ᱠᱚᱫᱚ ᱞᱤᱵᱷᱤᱝ ᱠᱮᱥ ᱨᱮᱜᱮ ᱦᱩᱭᱩᱜ ᱠᱟᱱᱟ᱾ ᱯᱮᱴᱟᱨᱱ ᱫᱚ ᱱᱚᱝᱠᱟ ᱜᱮ ᱦᱩᱭᱩᱜ ᱠᱟᱱᱟ᱾ ᱱᱚᱰᱮ ᱫᱚ ᱦᱩᱭᱩᱜ ᱠᱟᱱᱟ ᱟᱯᱮ ᱫᱟᱨᱮ ᱯᱮ ᱨᱚᱦᱚᱭᱮᱫᱟ᱾ ᱱᱚᱣᱟ ᱨᱮᱫᱚ ᱪᱮᱫ ᱠᱚ ᱦᱩᱭᱩᱜᱼᱟ? ᱞᱟᱥᱴ ᱨᱮ ᱟ ᱦᱩᱭᱩᱜᱼᱟ, ᱮᱫ, ᱟ, ᱱᱚᱝᱠᱟ ᱦᱩᱭᱩᱜᱼᱟ, ᱟᱨ ᱵᱟᱝᱠᱷᱟᱱ ᱞᱟᱥᱴ ᱨᱮ ᱮᱫᱟ᱾ ᱱᱚᱣᱟ ᱠᱚᱫᱚ ᱦᱩᱭᱩᱜ ᱠᱟᱱᱟ ᱞᱟᱥᱴᱞᱤ ᱡᱮᱱᱮᱛ ᱤᱭᱟᱹ ᱢᱮᱱᱛᱮ ᱤᱭᱟᱹᱨᱮ, ᱵᱤᱱ ᱡᱤᱣᱤᱭᱟᱱ ᱨᱮ᱾ ᱟᱨ ᱞᱤᱵᱷᱤᱝ ᱨᱮᱫᱚ ᱢᱤᱫᱴᱟᱝ ᱮ, ᱟᱹᱧ, ᱱᱚᱣᱟ ᱠᱚ ᱠᱟᱛᱷᱟ ᱛᱟᱦᱮᱱ ᱠᱟᱱᱟ, ᱮᱱᱰ ᱞᱟᱥᱴᱞᱤ ᱱᱚᱝᱠᱟ ᱜᱮ ᱠᱟᱱᱟ᱾ ᱞᱟᱥᱴ ᱨᱮ ᱧᱮᱞ ᱯᱮ, ᱱᱚᱣᱟ ᱛᱮᱫᱚ ᱡᱚᱛᱚ ᱠᱞᱤᱭᱟᱨᱚᱜᱼᱟ᱾ ᱤᱧ ᱥᱤᱱᱮᱢᱟᱧ ᱧᱮᱞᱮ ᱠᱟᱱᱟ, ᱟᱢ ᱯᱟᱨᱠᱚᱢᱮᱢ ᱵᱮᱞᱮ ᱠᱟᱱᱟ᱾ ᱱᱚᱰᱮ ᱪᱤᱠᱟᱹ ᱦᱩᱭᱱᱟ? ᱧᱮᱞ ᱯᱮ, ᱥᱤᱱᱮᱢᱟᱧ ᱧᱮᱞᱮ ᱠᱟᱱᱟ᱾ ᱥᱤᱱᱮᱢᱟ ᱫᱚ ᱪᱮᱫ ᱠᱟᱱᱟ? ᱞᱤᱵᱷᱤᱝ ᱛᱷᱤᱝ ᱠᱟᱱᱟ ᱠᱤ? ᱵᱟᱝ ᱠᱟᱱᱟ᱾ ᱡᱩᱫᱤ ᱵᱟᱝ ᱠᱟᱱ ᱠᱷᱟᱱ, ᱛᱟᱦᱞᱮ ᱱᱚᱰᱮ ᱫᱚ ᱧᱮᱞᱮ ᱠᱟᱱᱟ ᱫᱚ ᱪᱤᱠᱟᱹᱛᱮ ᱦᱩᱭᱩᱜᱼᱟ? ᱱᱚᱣᱟ ᱯᱮᱴᱟᱨᱱ, ᱧᱮᱞᱮ, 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 ᱱᱚᱣᱟ ᱠᱤ ᱯᱮᱴᱟᱨᱱ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ᱾ ᱱᱚᱰᱮ ᱜᱮ ᱜᱨᱟᱢᱟᱨ ᱫᱚᱨᱠᱟᱨ ᱠᱟᱱᱟ, ᱡᱮ ᱡᱩᱫᱤ ᱤᱱ ᱠᱮᱥ ᱱᱚᱱ ᱞᱤᱵᱷᱤᱝ ᱛᱷᱤᱝ ᱛᱟᱦᱮᱱᱟ ᱚᱵᱡᱮᱠᱴ ᱨᱮ, ᱩᱱ ᱠᱷᱟᱱ ᱫᱚ ᱮ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ, ᱮ ᱚᱡᱟ, ᱚᱱᱟ ᱫᱚ ᱵᱟᱝ ᱦᱩᱭᱩᱜᱼᱟ᱾ ᱮᱱᱠᱷᱟᱱ ᱱᱚᱣᱟ ᱥᱮᱱᱴᱮᱱᱥ ᱫᱚ ᱜᱟᱞᱟᱛ ᱛᱟᱦᱮᱸ ᱠᱟᱱᱟ᱾ ᱳᱠᱮ, ᱤᱧ ᱥᱤᱱᱮᱢᱟᱧ ᱧᱮᱞᱮ ᱠᱟᱱᱟ ᱫᱚ ᱵᱟᱝ ᱦᱩᱭᱩᱜᱼᱟ, ᱩᱱ ᱫᱚ ᱪᱮᱫ ᱦᱩᱭᱩᱜᱼᱟ? ᱪᱮᱫ ᱦᱩᱭᱩᱜᱼᱟ? ᱤᱧ ᱥᱤᱱᱮᱢᱟᱧ ᱧᱮᱞ, ᱱᱚᱣᱟ ᱢᱩᱫᱽᱨᱮ ᱡᱟᱦᱟᱸ ᱦᱩᱭᱩᱜᱼᱟ, ᱤᱧ ᱥᱤᱱᱮᱢᱟᱧ ᱧᱮᱞᱟ, ᱤᱧ ᱥᱤᱱᱮᱢᱟᱧ ᱧᱮᱞ ᱮᱫᱟ, ᱱᱚᱣᱟ ᱜᱮ ᱦᱩᱭᱩᱜᱼᱟ᱾ ᱤᱧ ᱥᱤᱱᱮᱢᱟᱧ ᱧᱮᱞᱮ ᱠᱟᱱᱟ ᱫᱚ ᱵᱟᱝ ᱦᱩᱭᱩᱜᱼᱟ᱾ ᱱᱚᱣᱟ ᱵᱚᱱ ᱧᱮᱞ ᱞᱮᱜᱮ, ᱟᱢ ᱯᱟᱨᱠᱚᱢᱮᱢ ᱵᱮᱞᱮ ᱠᱟᱱᱟ᱾ ᱯᱟᱨᱠᱚᱢᱮᱢ ᱵᱮᱞᱮ ᱠᱟᱱᱟ ᱫᱚ ᱢᱮᱱ ᱪᱮᱫ ᱞᱮᱠᱟ? ᱯᱟᱨᱠᱚᱢᱮᱢ ᱵᱮᱞ ᱮᱫᱟ, ᱵᱮᱞᱟ, ᱱᱚᱣᱟ ᱦᱩᱭᱩᱜᱼᱟ᱾ ᱵᱮᱞᱮ ᱠᱟᱱᱟ ᱠᱟᱛᱷᱟ ᱫᱚ ᱱᱚᱰᱮ ᱦᱚᱸ ᱮᱯᱞᱤᱠᱮᱵᱚᱞ ᱵᱟᱝ ᱠᱟᱱᱟ᱾ ᱮᱱᱠᱷᱟᱱ ᱵᱩᱡᱷᱟᱹᱣ ᱮᱱᱟ, ᱱᱚᱰᱮ ᱫᱚ ᱪᱮᱫᱠᱟ ᱵᱚᱱ ᱞᱟᱹᱭᱟ? ᱧᱮᱞᱮ ᱠᱟᱱᱟ, ᱦᱚᱦᱚᱣᱟᱹᱧ ᱠᱟᱱᱟ, ᱱᱚᱝᱠᱟ ᱦᱩᱭᱩᱜᱼᱟ᱾ ᱟᱨ ᱱᱚᱰᱮ ᱫᱚ ᱟ, ᱮᱫᱟ, ᱱᱚᱣᱟ ᱠᱚ ᱞᱟᱥᱴ ᱨᱮ ᱦᱩᱭᱩᱜᱼᱟ᱾ ᱡᱤᱣᱤᱭᱟᱱ, ᱵᱟᱹᱧ ᱡᱤᱣᱤᱭᱟᱱ, ᱱᱚᱣᱟ ᱦᱩᱭᱱᱟ᱾ ᱮᱱᱰ ᱱᱚᱰᱮ ᱟᱨ ᱢᱤᱫ ᱦᱚᱲ ᱱᱚᱝᱠᱟ ᱦᱚᱸᱯᱮ ᱠᱩᱞᱤ ᱫᱟᱲᱮᱭᱟᱜᱼᱟ ᱡᱮ ᱫᱟᱨᱮ ᱨᱮᱱᱟᱜ ᱠᱟᱛᱷᱟᱧ ᱢᱮᱱᱫᱟ, ᱫᱟᱨᱮ ᱢᱟ ᱞᱤᱵᱷᱤᱝ ᱛᱷᱤᱝ ᱦᱩᱭᱱᱟ, ᱮᱱᱠᱷᱟᱱ ᱫᱟᱨᱮ ᱞᱤᱵᱷᱤᱝ ᱛᱷᱤᱝ ᱠᱷᱟᱱ ᱫᱚ ᱱᱚᱰᱮ ᱫᱚ ᱨᱚᱦᱚᱭᱮ ᱠᱟᱱᱟ ᱠᱟᱛᱷᱟ ᱦᱩᱭ ᱫᱟᱲᱮ ᱠᱚᱜᱼᱟ ᱥᱮ, ᱚᱱᱟ ᱦᱩᱭ ᱨᱮᱱᱟᱜ ᱠᱟᱛᱷᱟ ᱛᱟᱦᱮᱸ ᱠᱟᱱᱟ, ᱟᱯᱮ ᱫᱟᱨᱮ ᱯᱮ ᱨᱚᱦᱚᱭᱮ ᱠᱟᱱᱟ, ᱚᱱᱠᱟ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱵᱟᱴ ᱪᱮᱫ ᱤᱧ ᱚᱞ ᱟᱠᱟᱫᱼᱟ ᱱᱚᱰᱮ ᱫᱚ ᱨᱚᱦᱚᱭᱮᱫᱟ, ᱱᱚᱣᱟ ᱠᱟᱨᱮᱠᱴ ᱦᱚᱧ ᱢᱮᱱᱫᱟ᱾ ᱮᱠᱪᱩᱭᱮᱞᱤ ᱜᱨᱟᱢᱟᱨ ᱨᱮ ᱡᱟᱦᱟᱸ ᱫᱟᱨᱮ, ᱱᱚᱣᱟ ᱠᱚᱫᱚ ᱮᱠᱪᱩᱭᱮᱞᱤ ᱱᱚᱱ ᱞᱤᱵᱷᱤᱝ ᱛᱷᱤᱝ ᱞᱮᱠᱟ ᱜᱮ ᱴᱨᱤᱴᱚᱜᱼᱟ, ᱤᱱᱟᱹ ᱠᱷᱟᱹᱛᱤᱨ ᱱᱚᱰᱮ ᱫᱚ ᱨᱚᱦᱚᱭᱮᱫᱟ ᱠᱟᱛᱷᱟ ᱦᱩᱭᱩᱜᱼᱟ᱾ ᱤᱱᱟᱹ ᱠᱟᱛᱮ ᱜᱮ ᱟᱭ ᱛᱷᱤᱝᱠ ᱱᱚᱣᱟ ᱡᱚᱛᱚ ᱥᱠᱟᱱᱣᱟ ᱨᱮᱱᱟᱜ ᱞᱤᱵᱷᱤᱝ ᱮᱱᱰ ᱱᱚᱱ ᱞᱤᱵᱷᱤᱝ ᱡᱟᱦᱟᱸ ᱦᱩᱭᱩᱜ ᱠᱟᱱᱟ, ᱵᱮᱥ ᱞᱮᱠᱟ ᱯᱮ ᱵᱩᱡᱷᱟᱹᱣ ᱟᱠᱟᱫᱼᱟ᱾ ᱟᱨ ᱱᱚᱣᱟ ᱛᱮᱜᱮ ᱱᱚᱣᱟ ᱨᱮᱱᱟᱜ ᱪᱮᱯᱴᱟᱨ ᱫᱚ ᱱᱚᱰᱮ ᱜᱤᱧ ᱢᱩᱪᱟᱹᱫ ᱮᱫᱟ᱾